ᱱᱤᱛᱚᱜ ᱡᱟᱦᱟᱸ ᱨᱮᱵᱚᱱ ᱛᱟᱲᱟᱢ ᱟᱠᱟᱫᱼᱟ ᱱᱟᱦᱟᱜ, ᱱᱚᱣᱟ ᱫᱚ ᱦᱩᱭᱩᱜ ᱠᱟᱱᱟ ᱯᱩᱨᱤ ᱨᱮᱱᱟᱝ ᱵᱚᱲᱚ ᱫᱟᱱᱰᱚ᱾ ᱵᱮᱥ ᱵᱚᱰᱷᱟ ᱠᱟᱱᱟ, ᱚᱱᱟ ᱫᱚ ᱥᱮᱬᱟ ᱥᱮᱬᱟ ᱴᱩᱠᱩᱡ ᱠᱟᱱᱟ᱾ ᱟᱫᱚ ᱚᱱᱟ ᱢᱮᱛᱟ ᱠᱟᱱᱟ ᱠᱚ ᱟᱨ ᱩᱱᱟᱹᱜ ᱴᱟᱭᱤᱢ ᱞᱟᱜᱟᱜᱼᱟ᱾ ᱚᱸᱰᱮ ᱵᱚᱞᱚ ᱜᱮ᱾ ᱱᱩᱠᱩ ᱫᱚ ᱥᱮᱬᱟ ᱥᱮᱬᱟ ᱜᱮᱭᱟ ᱠᱚ᱾ ᱟᱵᱚ ᱫᱚ ᱚᱠᱟ ᱞᱮᱠᱟᱱ ᱠᱚ ᱡᱚᱢ ᱧᱩ ᱠᱚᱣᱟ? ᱫᱟᱜ ᱫᱚ ᱱᱚᱜᱼᱚ ᱱᱚᱝᱠᱟᱱᱟᱜ ᱜᱮ ᱧᱩ ᱦᱩᱭᱩᱜᱼᱟ᱾ ᱦᱤᱡᱩᱜ ᱵᱤᱱ ᱭᱳ᱾ ᱮ ᱢᱟᱹᱭ, ᱱᱚᱛᱮ ᱦᱤᱡᱩᱜ ᱢᱮ, ᱱᱚᱛᱮ᱾ ᱚᱠᱟ ᱞᱮᱠᱟᱱᱟᱜ ᱵᱟ? ᱢᱚᱞᱟᱭ ᱵᱟᱞᱟ᱾ ᱤᱧ ᱦᱚᱸ ᱫᱮ, ᱤᱧ ᱦᱚᱸ ᱚᱱᱠᱟᱱᱟᱜ ᱜᱮ᱾ ᱢᱮᱥᱟ ᱢᱤᱥᱤ ᱧᱩ ᱦᱩᱭᱩᱜᱼᱟ, ᱢᱚᱞᱟᱭ ᱵᱟᱞᱟ ᱜᱮ᱾ ᱫᱟᱜ ᱢᱮᱱᱟᱜ, ᱵᱟᱹᱧ ᱧᱩ ᱪᱟᱵᱟ ᱟᱠᱟᱱᱟ᱾ ᱢᱚᱞᱟᱭ ᱵᱟᱞᱟ, ᱱᱚᱣᱟ ᱵᱷᱤᱱᱟᱹ ᱵᱷᱤᱱᱟᱹ ᱵᱨᱟᱱᱰ ᱢᱮᱱᱟᱜᱼᱟ᱾ ᱵᱟᱝ ᱵᱟᱠᱷᱟᱱ ᱢᱤᱫ ᱵᱨᱟᱱᱰᱟᱜ ᱜᱮ᱾ ᱪᱮᱫ ᱞᱮᱠᱟ ᱥᱤᱵᱤᱞ ᱠᱟᱱᱟ? ᱯᱚᱭᱰᱚ ᱵᱷᱤᱛᱤᱨ ᱛᱟᱦᱮᱸ ᱞᱮᱱᱟ ᱪᱮ? ᱡᱚᱢ ᱞᱮᱫᱟᱢ? ᱟᱢᱟᱜ ᱫᱚ ᱩᱱᱟᱹᱜ ᱥᱮᱬᱟ ᱥᱮᱬᱟ ᱛᱟᱢ᱾ ᱟᱹᱰᱤ ᱥᱮᱬᱟ ᱥᱮᱬᱟ ᱫᱚᱢᱮ ᱮᱢᱚᱜ ᱢᱟ᱾ ᱚᱱᱟ ᱢᱟ ᱠᱟᱹᱡ ᱫᱷᱟᱨᱟ ᱦᱩᱰᱤᱧ ᱦᱩᱰᱤᱧ ᱜᱮᱭᱟ᱾ ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱜ ᱯᱩᱨᱤ ᱥᱮᱫ ᱵᱚᱱ ᱦᱮᱡ ᱟᱠᱟᱱᱟ ᱫᱟᱬᱟᱱ᱾ ᱛᱚ ᱜᱟᱹᱰᱤ ᱠᱚᱵᱚᱱ ᱫᱚᱦᱚ ᱠᱟᱫᱟ, ᱫᱚᱦᱚ ᱵᱟᱲᱟ ᱠᱟᱛᱮ ᱱᱤᱛᱚᱜ ᱵᱚᱱ ᱢᱚᱱᱫᱤᱨ ᱥᱮᱫ ᱨᱮᱱᱟᱜ ᱫᱚᱨᱥᱚᱱ ᱞᱟᱹᱜᱤᱫ ᱵᱚᱱ ᱪᱟᱞᱟᱜ ᱠᱟᱱᱟ᱾ ᱢᱚᱱᱫᱤᱨ ᱫᱚ ᱯᱩᱨᱟᱹ ᱥᱟᱢᱱᱟ ᱨᱮᱜᱮ᱾ ᱡᱚᱭ ᱡᱚᱜᱚᱱᱱᱟᱛᱷ᱾ ସିଂହଦ୍ୱାର ସାମ୍ନାକୁ ଯାଆନ୍ତୁ, ଆପଣଙ୍କ ସାଥୀ ଲୋକଙ୍କୁ ସାକ୍ଷାତ କରିବେ। ᱱᱤᱛᱚᱜ ᱡᱟᱦᱟᱸ ᱨᱮᱵᱚᱱ ᱛᱟᱲᱟᱢ ᱟᱠᱟᱫᱼᱟ ᱱᱟᱦᱟᱜ, ᱱᱚᱣᱟ ᱫᱚ ᱦᱩᱭᱩᱜ ᱠᱟᱱᱟ ᱯᱩᱨᱤ ᱨᱮᱱᱟᱝ ᱵᱚᱲᱚ ᱫᱟᱱᱰᱚ᱾ ᱡᱟᱹᱥᱛᱤ ᱩᱠᱩᱨ? ᱵᱚᱲᱚ ᱫᱟᱱᱰᱚ᱾ ᱛᱚᱵᱮ ᱟᱵᱚ ᱱᱤᱛᱚᱜ ᱡᱚᱛᱟ ᱵᱚᱱ ᱫᱚᱦᱚ ᱞᱮᱜᱮ, ᱤᱱᱟᱹ ᱯᱚᱨᱮ ᱱᱟᱜ ᱵᱟᱹᱠᱤ ᱫᱚᱵᱚᱱ ᱧᱮᱞᱟ᱾ ᱡᱚᱛᱟ ᱥᱴᱮᱱᱰ ᱨᱮ ᱡᱚᱛᱟ ᱫᱚᱦᱚ ᱦᱩᱭᱩᱜᱼᱟ, ᱫᱷᱟᱨᱟ ᱨᱮᱜᱮ ᱵᱚᱱ ᱫᱚᱦᱚᱭᱟ᱾ ᱱᱚᱛᱮ ᱨᱮ ᱡᱚᱛᱟ ᱵᱚᱱ ᱫᱚᱦᱚᱭᱟ᱾ ᱱᱚᱰᱮ ᱵᱚᱱ ᱫᱚᱦᱚ ᱴᱷᱤᱠᱟ᱾ ᱮᱢᱚᱜ ᱠᱟᱱ ᱫᱚ ᱟᱵᱚ ᱢᱳᱵᱟᱭᱤᱞ ᱫᱚ ᱟᱵᱚᱣᱟᱜ ᱵᱮᱜᱽ ᱨᱮᱵᱚᱱ ᱥᱟᱢᱵᱟᱣ ᱠᱟᱜᱼᱟ᱾ 4, 6, 7 ବନ। 3 hours later. ଜୟ ଜଗନ୍ନାଥ। ᱫᱩᱠ ᱨᱮᱱᱟᱜ ᱠᱷᱚᱵᱚᱨ ᱫᱚ ᱱᱟᱦᱟᱜ ᱛᱟᱵᱚᱱ ᱱᱚᱣᱟ ᱠᱟᱱᱟ ᱡᱮ ᱢᱚᱱᱫᱤᱨ ᱵᱷᱤᱛᱤᱨ ᱥᱮᱫ ᱱᱟᱦᱟᱜ ᱵᱟᱵᱚᱱ ᱵᱚᱞᱚ ᱫᱟᱲᱮᱭᱟᱫᱟ᱾ ᱪᱮᱫ ᱠᱷᱟᱹᱛᱤᱨ ᱵᱟᱵᱚᱱ ᱵᱚᱞᱚ ᱫᱟᱲᱮᱭᱟᱫᱟ, ᱚᱱᱟ ᱠᱚᱫᱚ ᱱᱟᱦᱟᱜ ᱚᱲᱟᱜ ᱥᱮᱫ ᱥᱮᱴᱮᱨ ᱵᱟᱲᱟ ᱠᱟᱛᱮᱧ ᱞᱟᱹᱭ ᱟᱵᱚᱱᱟ᱾ ᱱᱚᱛᱮ ᱢᱟᱲᱟᱝ ᱵᱚᱱ ᱧᱮᱞ ᱞᱮᱜᱮ ᱚᱨᱱᱚ ᱚᱠᱟ ᱥᱮᱫ ᱠᱷᱚᱱ ᱠᱚ, ᱚᱱᱟ ᱚᱵᱚᱲᱦᱟ ᱱᱟᱦᱟᱜ ᱡᱟᱦᱟᱸ ᱠᱚ ᱢᱮᱱᱮᱫᱼᱟ, ᱚᱱᱟ ᱚᱠᱟ ᱥᱮᱫ ᱠᱷᱚᱱ ᱦᱤᱡᱩᱜ ᱠᱟᱱᱟ, ᱚᱱᱟ ᱠᱚᱧ ᱫᱮᱠᱷᱟᱣ ᱧᱚᱜ ᱟᱵᱚᱱᱟ᱾ ᱱᱚᱰᱮ ᱚᱵᱚᱲᱦᱟ ᱛᱟᱵᱚᱱ ᱥᱮᱴᱮᱨ ᱮᱱᱟ, ᱟᱫᱚ ᱚᱱᱟᱜᱮ ᱯᱮᱠᱤᱝ ᱵᱟᱲᱟ ᱦᱩᱭᱩᱜ ᱠᱟᱱᱟ᱾ ᱟᱨ ᱱᱚᱣᱟ ᱯᱟᱥᱴᱟ ᱥᱮᱫ ᱠᱷᱚᱱ ᱚᱵᱚᱲᱦᱟ ᱫᱚ ᱟᱹᱜᱩ ᱦᱩᱭᱱᱟ, ᱱᱚᱜᱼᱚ ᱱᱚᱰᱮ ᱠᱷᱚᱱ ᱫᱤᱯᱤᱞ ᱠᱟᱛᱮᱫ ᱠᱚ ᱟᱹᱜᱩᱭᱮᱫᱼᱟ ᱱᱩᱠᱩ ᱵᱟᱨᱦᱮ ᱥᱮᱫ ᱟᱹᱠᱷᱨᱤᱧ ᱵᱟᱠᱷᱨᱟ᱾ ᱵᱟᱨᱦᱮ ᱢᱟᱱᱮ ᱪᱮᱫ ᱞᱮᱠᱟ, ᱯᱩᱨᱤ ᱵᱷᱤᱛᱤᱨ ᱨᱮᱜᱮ ᱡᱟᱦᱟᱸᱭ ᱠᱚ ᱦᱳᱴᱮᱞ ᱠᱚᱨᱮ ᱢᱮᱱᱟᱜ ᱠᱚᱣᱟ, ᱡᱟᱦᱟᱸᱭ ᱠᱚ ᱚᱰᱟᱨ ᱠᱟᱜᱼᱟ ᱠᱚ, ᱱᱚᱜᱼᱚ ᱱᱚᱝᱠᱟ ᱠᱚ ᱟᱹᱜᱩᱭᱟ᱾ ᱟᱨ ᱩᱱᱠᱩ ᱫᱚ ᱧᱮᱞ ᱫᱟᱲᱮᱭᱟᱠᱚ ᱠᱟᱱᱟ, ᱫᱤᱯᱤᱞ ᱟᱠᱟᱫ ᱠᱤᱱ᱾ ᱵᱚᱰᱷᱟ ᱠᱟᱱᱟ ᱚᱱᱟ ᱫᱚ, ᱥᱮᱬᱟ ᱥᱮᱬᱟ ᱴᱩᱠᱩᱡ ᱠᱟᱱᱟ᱾ ᱟᱫᱚ ᱚᱱᱟ ᱢᱮᱛᱟ ᱠᱟᱱᱟ ᱠᱚ ᱟᱨ ᱩᱱᱟᱹᱜ ᱴᱟᱭᱤᱢ ᱞᱟᱜᱟᱜᱼᱟ᱾ ᱱᱚᱰᱮ ᱜᱮ ᱱᱟᱦᱟᱜ ᱫᱚᱨᱥᱚᱱ ᱵᱟᱲᱟ ᱠᱟᱛᱮ ᱱᱚᱛᱮ ᱜᱮᱠᱚ ᱚᱰᱚᱠᱚᱜᱼᱟ, ᱱᱚᱝᱠᱟ ᱛᱮᱜᱮ ᱚᱵᱚᱰᱷᱟ ᱠᱚᱠᱚ ᱟᱹᱜᱩᱭᱟ᱾ ᱱᱚᱛᱮ ᱨᱮᱜᱮ ᱟᱹᱠᱷᱨᱤᱧᱚᱜ ᱠᱟᱱᱟ, ᱚᱱᱟ ᱟᱱᱚᱱᱫᱚ ᱵᱟᱡᱟᱨ ᱵᱷᱤᱛᱤᱨ ᱨᱮ ᱛᱟᱦᱮᱸ ᱠᱚᱜᱼᱟ᱾ ᱟᱫᱚ ᱵᱚᱞᱚ ᱢᱟ ᱵᱟᱵᱚᱱ ᱫᱟᱲᱮᱭᱟᱫᱟ, ᱟᱹᱰᱤ ᱫᱩᱠ ᱨᱮᱱᱟᱜ ᱠᱟᱛᱷᱟ ᱠᱟᱱᱟ᱾ ᱱᱚᱝᱠᱟ ᱛᱮᱜᱮ ᱦᱩᱱᱟᱹᱝ ᱟᱵᱚ ᱦᱚᱸᱵᱚᱱ ᱚᱰᱚᱠ ᱠᱚᱜᱼᱟ᱾ ᱵᱚᱞᱚᱱᱟᱵᱚᱱ ᱦᱟᱱᱛᱮ ᱨᱮ, ᱚᱱᱛᱮ ᱨᱮ, ᱟᱨ ᱚᱰᱚᱠ ᱱᱚᱰᱮ ᱦᱩᱱᱟᱹᱝ᱾ ᱟᱨ ᱫᱚᱨᱥᱚᱱ ᱞᱟᱹᱜᱤᱫ ᱢᱟ ᱱᱚᱰᱮ ᱱᱚᱝᱠᱟᱛᱮ ᱵᱷᱤᱛᱤᱨ ᱥᱮᱫ ᱛᱮ ᱢᱮᱱᱟᱜᱼᱟ᱾ ᱱᱚᱝᱠᱟ ᱛᱮᱠᱚ ᱚᱰᱚᱠᱚᱜ ᱠᱟᱱᱟ᱾ ᱱᱩᱠᱩ ᱫᱚᱠᱚ ᱫᱚᱨᱥᱚᱱ ᱠᱟᱛᱮᱫ ᱠᱚ ᱚᱰᱚᱠᱚᱜ ᱠᱟᱱᱟ ᱡᱚᱛᱚ᱾ ᱠᱟᱠᱟ ᱟᱨ ᱢᱤᱫᱴᱟᱝ ᱱᱚᱰᱮ ᱠᱤᱱ ᱚᱰᱟᱨ ᱟᱠᱟᱫᱼᱟ᱾ ᱚᱰᱟᱨ ᱟᱠᱟᱫ ᱵᱤᱱ? ᱤᱭᱟᱹ ᱠᱟᱱᱟ, ᱚᱱᱟ ᱫᱚ ᱴᱷᱤᱠᱟᱹ ᱠᱟᱜ ᱢᱮ᱾ ᱚᱰᱚᱠ ᱫᱩᱣᱟᱨ ᱡᱮ, ᱱᱚᱝᱠᱟ ᱛᱮᱠᱚ ᱚᱰᱚᱠᱚᱜ ᱠᱟᱱᱟ᱾ ᱱᱚᱣᱟ ᱫᱚ ᱦᱩᱭᱩᱜ ᱠᱟᱱᱟ ᱩᱛᱛᱚᱨ ᱫᱩᱣᱟᱨ ᱫᱮ, ᱩᱛᱛᱚᱨ ᱫᱩᱣᱟᱨ᱾ ᱩᱛᱛᱚᱨ ᱫᱩᱣᱟᱨ ᱠᱟᱱᱟ᱾ ᱱᱚᱰᱮ ᱠᱷᱚᱱ ᱚᱵᱚᱰᱷᱟ ᱚᱰᱚᱠ ᱠᱟᱛᱮᱫ ᱱᱚᱜᱼᱚᱭ ᱜᱟᱹᱰᱤ ᱛᱮ ᱪᱟᱞᱟᱜ ᱠᱟᱱᱟ᱾ ᱱᱚᱣᱟ ᱠᱚᱫᱚ ᱡᱟᱦᱟᱸᱭ ᱠᱚᱠᱚ ᱚᱰᱟᱨ ᱠᱟᱜ ᱯᱟᱞᱮ ᱫᱚ ᱩᱱᱠᱩ ᱵᱟᱠᱷᱨᱟ᱾ ᱱᱚᱝᱠᱟ ᱛᱮ ᱜᱟᱹᱰᱤ ᱟᱹᱰᱤ ᱜᱟᱱ ᱛᱟᱦᱮᱸ ᱞᱮᱱᱟ ᱮᱱᱟᱝ ᱫᱚ, ᱟᱨ ᱚᱱᱟ ᱠᱚ ᱪᱟᱞᱟᱣ ᱪᱟᱵᱟᱭᱮᱱᱟ᱾ ᱱᱚᱜᱼᱚ ᱱᱚᱰᱮ ᱧᱮᱞ ᱠᱚᱢᱟ, ᱱᱚᱜᱼᱚ ᱱᱚᱝᱠᱟ ᱠᱚ ᱟᱹᱜᱩᱭᱮᱫᱼᱟ ᱟᱨ ᱵᱩᱥᱩᱵ ᱨᱮ ᱴᱩᱠᱩᱡ ᱟᱞᱚ ᱨᱟᱹᱯᱩᱫᱚᱜ ᱠᱷᱟᱹᱛᱤᱨ ᱛᱮ ᱵᱩᱥᱩᱵ ᱠᱚ ᱮᱢ ᱠᱟᱜ ᱠᱟᱱᱟ᱾ ᱱᱚᱣᱟ ᱠᱚᱛᱮ ᱡᱚᱛᱚ ᱚᱵᱚᱰᱷᱟ ᱪᱟᱞᱟᱜ ᱠᱟᱱᱟ᱾ ᱟᱨ ᱱᱚᱛᱮ ᱫᱚ ᱦᱳᱴᱮᱞ ᱠᱚ ᱯᱟᱞᱮ ᱫᱚ, ᱦᱳᱴᱮᱞ ᱠᱚ᱾ ᱥᱤᱸᱫᱩᱨ ᱵᱚᱱ ᱤᱫᱤ ᱛᱚᱨᱟᱭᱟ, ᱥᱤᱸᱫᱩᱨ, ᱯᱩᱨᱤ ᱨᱮᱱᱟᱜ ᱥᱤᱸᱫᱩᱨ᱾ ᱱᱚᱜᱼᱚ ᱱᱚᱝᱠᱟᱛᱮ ᱵᱚᱞᱚ ᱫᱚ, ᱮᱱᱴᱨᱤ ᱞᱟᱹᱜᱤᱫ ᱫᱚ ᱱᱚᱝᱠᱟᱛᱮ ᱩᱱᱠᱩ ᱠᱚ ᱵᱚᱞᱚᱱ ᱠᱟᱱᱟ᱾ ᱱᱚᱰᱮ ᱫᱚ ᱢᱳᱵᱟᱭᱤᱞ ᱠᱚᱫᱚ ᱮᱞᱟᱣ ᱵᱟᱹᱱᱩᱜ ᱟᱹᱱᱤᱡ᱾ ᱢᱮᱱ ᱜᱮᱴ᱾ ପ୍ରମିଳା ପରିଡ଼ା। କେନ୍ଦ୍ରାପଡ଼ାରୁ ଆସିଛନ୍ତି ପ୍ରମିଳା ପରିଡ଼ା। ଡାକ ଶୁଣିପାରିଲେ ସିଂହଦ୍ୱାର ସୂଚନା କେନ୍ଦ୍ର ନିକଟକୁ ଆସି ସମ୍ପର୍କୀୟଙ୍କ ସହିତ ସାକ୍ଷାତ କରନ୍ତୁ। ଟଙ୍କ ତୋରାଣୀ। ᱚ, ᱴᱚᱝᱠᱚ ᱛᱚᱨᱟᱬᱤ᱾ ᱚ, ᱛᱚᱨᱟᱬᱤ᱾ ᱴᱚᱝᱠᱚ ᱛᱚᱨᱟᱬᱤ᱾ ᱧᱩ ᱛᱚᱨᱟ ᱧᱚᱜᱚᱜᱼᱟ᱾ ᱱᱚᱰᱮ ᱫᱚ ᱯᱷᱨᱤ ᱛᱮᱜᱮ, ᱯᱩᱭᱥᱟᱹ ᱠᱚᱫᱚ ᱵᱟᱭ ᱞᱟᱜᱟᱜ ᱠᱟᱱᱟ᱾ ᱴᱚᱝᱠᱚ ᱛᱚᱨᱟᱬᱤ ᱫᱚ ᱱᱟᱦᱟᱜ ᱚᱱᱠᱟ ᱫᱚ ᱡᱚᱛᱟ ᱛᱩᱫ ᱠᱟᱛᱮᱫ ᱜᱮ ᱱᱟᱦᱟᱜ, ᱡᱚᱛᱟ ᱠᱟᱛᱮᱫ ᱫᱚ ᱵᱟᱝ ᱜᱮ᱾ ᱡᱚᱛᱚ ᱦᱚᱲ ᱡᱚᱛᱟ ᱱᱮᱛᱟᱨ ᱵᱚᱱ ᱛᱩᱫ ᱟᱠᱟᱫ, ᱟᱫᱚ ᱡᱚᱛᱚ ᱦᱚᱲ ᱠᱚ ᱧᱩ ᱠᱮᱜᱼᱟ, ᱟᱵᱚ ᱱᱟᱦᱟᱜ ᱵᱟᱵᱚᱱ ᱧᱩ ᱟᱠᱟᱫᱼᱟ, ᱟᱵᱚ ᱵᱚᱱ ᱧᱩ ᱞᱮᱜᱮ᱾ ᱚᱱᱠᱟ ᱫᱚ ᱱᱟᱦᱟᱜ ᱴᱚᱝᱠᱚ ᱛᱚᱨᱟᱬᱤ ᱫᱚ ᱢᱮᱱ ᱞᱮᱠᱷᱟᱱ ᱵᱟᱥᱠᱮ ᱫᱟᱜ ᱠᱟᱱᱟ, ᱟᱫᱚ ᱯᱷᱨᱤ ᱛᱮᱜᱮ ᱚᱱᱟ ᱫᱚᱠᱚ ᱮᱢᱚᱜ ᱠᱟᱱᱟ, ᱚᱱᱠᱟ ᱯᱩᱭᱥᱟᱹ ᱠᱚᱫᱚ ᱵᱟᱠᱚ ᱤᱫᱤᱭᱮᱜᱼᱟ, ᱯᱷᱨᱤ ᱛᱮᱜᱮ ᱠᱚ ᱮᱢᱚᱜ ᱠᱟᱱᱟ᱾ ᱧᱩ ᱠᱮᱜᱼᱟ ᱵᱚᱱ, ᱟᱹᱰᱤ ᱪᱮᱦᱨᱟ ᱵᱩᱡᱷᱟᱹᱣ ᱮᱱᱟ, ᱢᱚᱱᱮ ᱠᱚ ᱯᱷᱨᱮᱥ ᱫᱷᱟᱨᱟ ᱵᱩᱡᱷᱟᱹᱣ ᱮᱱᱟ᱾ ᱞᱮᱢᱵᱩ, ᱢᱟᱹᱨᱤᱪ, ᱫᱷᱚᱱᱤᱭᱟᱹ ᱚᱱᱟ ᱠᱚ ᱢᱮᱥᱟ ᱠᱚᱜᱼᱟ ᱪᱮ, ᱡᱚᱡᱚ ᱢᱮᱥᱟ ᱦᱟᱲᱦᱟᱫ ᱫᱷᱟᱨᱟ, ᱮᱱᱠᱷᱟᱱ ᱵᱮᱥ ᱵᱩᱡᱷᱟᱹᱣ ᱮᱱᱟ᱾ ᱯᱩᱨᱤ ᱥᱮᱫ ᱠᱷᱚᱱ ᱫᱚ ᱱᱟᱦᱟᱜ ᱵᱚᱱ ᱦᱮᱡ ᱮᱱᱟ, ᱦᱮᱡ ᱠᱟᱛᱮᱫ ᱴᱟᱭᱤᱢ ᱦᱩᱭᱩᱜ ᱠᱟᱱ ᱱᱤᱛᱚᱜ 10:30, ᱟᱨ ᱡᱚᱜᱚᱱᱱᱟᱛᱷ ᱴᱷᱮᱱ ᱫᱚ ᱱᱟᱦᱟᱜ ᱵᱟᱵᱚᱱ ᱫᱚᱨᱥᱚᱱ ᱫᱟᱲᱮᱭᱟᱫᱟ, ᱚᱱᱟᱜᱮ ᱫᱩᱠ ᱠᱷᱚᱵᱚᱨ ᱫᱚ᱾ ᱟᱨ ᱚᱸᱰᱮ ᱦᱚᱸ ᱵᱚᱠᱥ ᱞᱮᱠᱟ ᱠᱚ ᱵᱮᱱᱟᱣ ᱠᱟᱜᱼᱟ, A B C ᱚᱱᱠᱟᱜᱮ L ᱫᱷᱟᱹᱨᱤᱡ ᱢᱮᱱᱟᱜᱼᱟ᱾ ᱛᱚ ᱟᱵᱚ ᱵᱚᱱ ᱠᱚᱵᱷᱚᱨ ᱞᱟᱜᱼᱟ ᱛᱟᱦᱮᱸ ᱫᱚ ᱪᱟᱨᱴᱤ ᱜᱮ, D ᱫᱷᱟᱹᱨᱤᱡ ᱜᱮᱵᱚᱱ ᱥᱮᱴᱮᱨ ᱞᱮᱱᱟ 2 ᱜᱷᱚᱱᱴᱟ 45 ᱢᱤᱱᱤᱴ ᱛᱮ᱾ ᱮᱱᱠᱷᱟᱱ ᱟᱨᱦᱚᱸ ᱴᱟᱭᱤᱢ ᱞᱟᱜᱟᱜᱼᱟ ᱟᱹᱰᱤ ᱜᱷᱟᱹᱲᱤᱡ, ᱟᱨ 5 ᱵᱟᱡᱮ ᱵᱚᱱ ᱵᱚᱞᱚ ᱟᱠᱟᱱᱟ᱾ ᱚᱱᱟ ᱤᱫᱤ ᱛᱮ ᱴᱟᱭᱤᱢ ᱠᱚ ᱵᱟᱭ ᱦᱩᱭᱩᱜ ᱠᱟᱱᱟ, ᱚᱱᱟ ᱤᱫᱤ ᱛᱮᱵᱚᱱ ᱨᱩᱣᱟᱹᱲ ᱦᱮᱡ ᱮᱱᱟ᱾ ᱟᱫᱚ ᱚᱱᱠᱟ ᱜᱮ ᱱᱟᱦᱟᱜ ᱟᱨᱦᱚᱸ ᱥᱚᱢᱚᱭ ᱠᱚᱵᱚᱱ ᱧᱮᱞᱟ᱾ ᱛᱤᱱᱟᱹᱜ ᱜᱷᱟᱹᱲᱤᱡ ᱵᱟ ᱞᱟᱜᱟᱣ ᱵᱚᱱᱟ ᱚᱸᱰᱮ? ᱯᱩᱱᱭᱟ ᱵᱚᱠᱥ ᱯᱟᱨᱚᱢᱚᱜ ᱞᱟᱹᱜᱤᱫ ᱛᱮ 2 ᱜᱷᱚᱱᱴᱟ 45᱾ ᱟᱨᱦᱚᱸ ᱵᱚᱠᱥ ᱛᱟᱦᱮᱸ ᱞᱮᱱ ᱜᱮᱭᱟ᱾ ᱟᱨᱦᱚᱸ ᱪᱮᱠᱤᱝ ᱴᱷᱮᱱ ᱟᱹᱣᱨᱤ, ᱟᱨᱦᱚᱸ ᱤᱱᱟᱹ ᱯᱚᱨᱮ ᱢᱮᱱ ᱜᱮᱴ ᱨᱮ ᱵᱚᱞᱚ ᱠᱟᱛᱮ ᱥᱤᱝᱦᱚ ᱫᱩᱣᱟᱨ ᱥᱮᱴᱮᱨᱚᱜ ᱞᱟᱹᱜᱤᱫ ᱛᱮ ᱤᱱᱟᱹ 5-6 ᱜᱷᱚᱱᱴᱟ ᱦᱩᱱᱟᱹᱝ ᱞᱟᱜᱟᱣ ᱵᱚᱱᱟ ᱟᱨᱦᱚᱸ᱾ ᱤᱱᱟᱹᱜ ᱛᱮ ᱴᱟᱭᱤᱢ ᱦᱩᱭ ᱠᱚᱜᱼᱟ ᱦᱩᱱᱟᱹᱝ᱾ ᱚᱸᱰᱮ ᱠᱷᱚᱱ ᱟᱵᱚ 7ᱴᱟ ᱨᱮᱵᱚᱱ ᱚᱰᱚᱠ ᱮᱱᱟ ᱪᱮ? 7ᱴᱟ ᱨᱮᱵᱚᱱ ᱚᱰᱚᱠ ᱮᱱᱟ, 12ᱴᱟ ᱫᱷᱟᱹᱨᱤᱡ ᱜᱮ ᱟᱨ ᱫᱚᱨᱥᱚᱱ ᱢᱮᱱᱟᱜᱼᱟ᱾ ᱢᱩᱪᱟᱹᱫ ᱩᱛᱟᱹᱨ ᱨᱮᱦᱚᱸ ᱵᱟᱵᱚᱱ ᱯᱟᱲᱟᱣ ᱞᱮᱱᱟ᱾ ᱟᱵᱚ ᱴᱷᱮᱱ ᱫᱚ ᱦᱩᱱᱟᱹᱝ ᱥᱮᱠᱮᱱᱰ ᱛᱷᱟᱨᱰ ᱠᱚᱜᱼᱟ ᱦᱩᱱᱟᱹᱝ ᱢᱩᱪᱟᱹᱫ ᱫᱚ᱾ ᱚᱱᱟ ᱵᱟᱠᱷᱨᱟ ᱛᱮᱜᱮ ᱱᱟᱦᱟᱜ ᱱᱤᱭᱟᱹ ᱫᱷᱟᱣ ᱫᱚᱵᱚ ᱠᱮᱱᱥᱮᱞ ᱠᱮᱜᱼᱟ᱾ ᱪᱟᱞᱟᱣ ᱫᱚᱵᱚᱱ ᱪᱟᱞᱟᱣ ᱞᱮᱱ ᱜᱮᱭᱟ, ᱚᱸᱰᱮ ᱵᱟᱵᱚᱱ ᱥᱮᱴᱮᱨ ᱫᱟᱲᱮᱭᱟᱫᱟ, ᱩᱱᱟᱹᱜ ᱵᱷᱤᱲ ᱜᱮᱭᱟ ᱟᱨ ᱴᱟᱭᱤᱢ ᱛᱟᱵᱚᱱ ᱵᱟᱭ ᱦᱩᱭᱩᱜᱼᱟ ᱥᱮᱴᱮᱨᱚᱜ ᱞᱟᱹᱜᱤᱫ ᱛᱮ᱾ ᱱᱚᱰᱮ ᱥᱮᱴᱮᱨᱚᱜ ᱞᱟᱹᱜᱤᱫ ᱛᱮ 52 ᱠᱤᱞᱳᱢᱤᱴᱟᱨ ᱦᱩᱭᱩᱜ, ᱵᱟᱵᱚᱱ ᱢᱮᱱᱟ, 62 ᱠᱤᱞᱳᱢᱤᱴᱟᱨ ᱦᱩᱭᱩᱜ ᱠᱟᱱᱟ ᱱᱚᱰᱮ ᱵᱷᱩᱵᱽᱱᱮᱥᱚᱨ ᱠᱷᱚᱱ᱾ ᱮᱱᱠᱷᱟᱱ ᱢᱮᱱᱫᱚ ᱚᱱᱟ ᱴᱟᱭᱤᱢ ᱠᱚ ᱱᱟᱦᱟᱜ ᱵᱟᱵᱚᱱ ᱠᱚᱵᱷᱚᱨ ᱫᱟᱲᱮᱭᱟᱜᱼᱟ, ᱚᱱᱟ ᱤᱫᱤ ᱛᱮᱜᱮ ᱱᱟᱦᱟᱜ ᱵᱚᱱ ᱠᱮᱱᱥᱮᱞ ᱠᱮᱜᱼᱟ᱾ ᱟᱫᱚ ᱚᱵᱚᱰᱟ ᱜᱮᱵᱚᱱ ᱟᱹᱜᱩ ᱛᱚᱨᱟ ᱟᱠᱟᱜᱼᱟ᱾ ᱫᱮᱠᱷᱟᱣᱮᱫ ᱵᱚᱱᱟ ᱚᱠᱟ ᱥᱮᱫ ᱨᱮ ᱚᱵᱚᱰᱟ ᱧᱟᱢᱚᱜᱼᱟ᱾ ᱢᱮᱱ ᱜᱮᱴ ᱠᱷᱚᱱ ᱵᱚᱞᱚ ᱠᱟᱛᱮᱫ ᱮᱠᱡᱤᱴ ᱜᱮᱴ ᱨᱮ, ᱡᱩᱫᱤᱭᱳ ᱵᱷᱤᱛᱤᱨ ᱨᱮ ᱵᱟᱵᱚᱱ ᱠᱤᱨᱤᱧ ᱫᱟᱲᱮᱭᱟᱜᱼᱟ, ᱮᱱᱠᱷᱟᱱ ᱵᱟᱨᱦᱮ ᱥᱮᱫ ᱠᱷᱚᱱ ᱚᱱᱮ ᱚᱱᱠᱟᱧ ᱫᱮᱠᱷᱟᱣᱮᱫ ᱵᱚᱱᱟ ᱵᱷᱳᱜᱽ ᱠᱚ ᱚᱠᱟ ᱠᱚᱨᱮ ᱧᱟᱢᱚᱜᱼᱟ᱾ ᱚᱱᱟ ᱢᱟ ᱵᱷᱤᱛᱤᱨ ᱥᱮᱫ ᱢᱟ ᱵᱟᱠᱚ ᱯᱷᱳᱴᱳ ᱦᱚᱪᱚᱣᱟᱜᱼᱟ, ᱵᱟᱨᱦᱮ ᱨᱮᱦᱚᱸ ᱡᱩᱫᱤ ᱵᱷᱤᱛᱤᱨ ᱠᱷᱚᱱ ᱵᱚᱱ ᱟᱹᱜᱩ ᱦᱚᱪᱚ ᱠᱚᱣᱟ, ᱩᱱᱠᱩ ᱵᱟᱵᱽᱲᱮ ᱠᱚᱠᱚ ᱟᱹᱜᱩᱭ ᱜᱮᱭᱟ, ᱯᱩᱭᱥᱟᱹ ᱮᱢᱟ ᱠᱚ ᱠᱷᱟᱱ ᱟᱹᱜᱩᱭ ᱜᱮᱭᱟ ᱠᱚ᱾ ᱟᱵᱚ ᱫᱚ ᱱᱟᱦᱟᱜ ᱚᱱᱠᱟ ᱜᱮᱵᱚᱱ ᱟᱹᱜᱩ ᱟᱠᱟᱫᱼᱟ᱾ ᱟᱫᱚ ᱱᱤᱛᱚᱜ ᱡᱚᱢ ᱵᱟᱲᱟ ᱠᱟᱛᱮᱫ ᱟᱫᱚ ᱱᱚᱣᱟ ᱵᱞᱚᱜ ᱱᱟᱦᱟᱜ ᱵᱚᱱ ᱢᱩᱪᱟᱹᱫᱟ᱾ ᱛᱤᱱᱟᱹᱜ ᱜᱟᱱ ᱵᱚᱱ ᱟᱹᱜᱩ ᱟᱠᱟᱫᱼᱟ ᱧᱮᱞ ᱵᱟᱲᱟ ᱧᱚᱜ ᱞᱮᱜᱮ ᱵᱚᱱ ᱚᱵᱚᱰᱟ ᱛᱟᱵᱚᱱ᱾ ᱚᱱᱟ ᱨᱟᱥᱮ ᱛᱟᱦᱮᱸ ᱞᱮᱱᱟ, ᱚᱱᱟᱧ ᱫᱩᱞ ᱠᱮᱫᱼᱟ ᱱᱚᱣᱟ ᱨᱮᱫᱚ᱾ ᱮᱴᱟᱜ ᱤᱭᱟᱹ, ᱦᱟᱸᱰᱮᱱᱟᱜ ᱵᱟᱹᱵᱩ ᱛᱟᱹᱠᱤᱱᱟᱜ ᱤᱭᱟᱹ ᱱᱚᱝᱠᱟ ᱜᱮ᱾ ᱛᱤᱱᱟᱹᱜ ᱯᱟᱲᱟᱣᱮᱱᱟ ᱛᱟᱵᱚᱱ ᱱᱚᱣᱟ ᱫᱚ? 1000 ᱴᱟᱠᱟ᱾ 1000 ᱴᱟᱠᱟ᱾ ᱱᱚᱜᱼᱚ ᱱᱚᱣᱟ ᱜᱮ 100 ᱴᱟᱠᱟ ᱠᱟᱛᱮ᱾ ᱚᱱᱟ ᱠᱚ ᱚᱰᱚᱠ ᱯᱮ᱾ ᱢᱟ ᱥᱮ ᱟᱢ ᱥᱟᱵ ᱚᱱᱟ ᱚᱰᱚᱠ ᱯᱮ᱾ 1200 ᱯᱟᱲᱟᱣᱮᱱᱟ ᱠᱤ? 1200, ᱦᱳᱭ, 12᱾ 1200 ᱡᱚᱛᱚ ᱛᱮ᱾ ᱱᱚᱜᱼᱚ ᱱᱩᱠᱩ ᱟᱨᱦᱚᱸ ᱠᱚ ᱦᱮᱡ ᱮᱱ ᱫᱚ, ᱱᱩᱠᱩ ᱢᱤᱴᱷᱟ ᱵᱟᱞᱟ᱾ ᱱᱚᱣᱟ ᱦᱚᱸ ᱟᱵᱚ᱾ ᱱᱤᱭᱟᱹ ᱜᱮ ᱱᱟᱦᱟᱜ ᱵᱟᱵᱚᱱ ᱪᱟᱵᱟ ᱫᱟᱲᱮᱭᱟᱜᱼᱟ᱾ ᱮᱱᱮ ᱩᱱᱤ ᱦᱤᱥᱟᱹᱵ ᱴᱷᱤᱠ ᱠᱟᱛᱮ ᱜᱮ ᱮᱢ ᱟᱠᱟᱫ ᱵᱚᱱᱟᱭ᱾ ᱪᱷᱚ ᱡᱚᱱ ᱞᱮ ᱟᱨᱦᱚᱸ ᱦᱟᱱᱟ ᱢᱮᱱᱟᱜ ᱜᱮᱫᱚ, ᱢᱤᱴᱷᱟ ᱵᱟᱞᱟ᱾ ᱟᱨ ᱱᱚᱣᱟ ᱩᱛᱩ ᱨᱮᱫᱚ ᱵᱩᱞᱩᱝ ᱜᱮ ᱵᱟᱠᱚ ᱮᱢ ᱢᱮᱥᱟ ᱟᱠᱟᱫᱼᱟ᱾ ᱵᱷᱳᱜᱽ ᱠᱟᱱᱟ, ᱟᱫᱚ ᱡᱚᱛᱚ ᱢᱤᱠᱥᱤᱝ ᱠᱟᱱᱟ᱾ ᱟᱨ ᱱᱚᱣᱟ ᱨᱮᱫᱚ ᱵᱩᱞᱩᱝ ᱠᱚᱫᱚ ᱪᱮᱫ ᱦᱚᱸ ᱵᱟᱭ ᱢᱮᱥᱟ ᱠᱟᱜᱼᱟ, ᱠᱷᱟᱹᱞᱤ ᱱᱚᱝᱠᱟ ᱜᱮ ᱥᱟᱫᱟ ᱥᱟᱥᱟᱝ ᱢᱚᱥᱞᱟ ᱪᱮᱫ ᱦᱚᱸ ᱵᱟᱝᱟ᱾ ᱠᱟᱹᱴᱤᱡ ᱵᱟᱠᱷᱨᱟ ᱛᱮ ᱱᱟᱦᱟᱜ ᱥᱟᱨᱮᱡ ᱟᱠᱟᱱᱟ ᱢᱤᱫᱴᱟᱜ ᱛᱟᱵᱚᱱ, ᱵᱟᱹᱠᱤ ᱡᱚᱛᱚ ᱦᱚᱲ ᱵᱚᱱ ᱦᱩᱭᱱᱟ᱾ ᱮᱦᱚᱵ ᱩᱛᱟᱹᱨ ᱞᱮᱜᱮ ᱵᱚᱱ᱾ ᱛᱚᱵᱮ ᱱᱚᱣᱟ ᱵᱞᱚᱜ ᱦᱚᱸ ᱱᱚᱝᱠᱟ ᱫᱷᱟᱨᱟ ᱜᱮᱵᱚᱱ ᱫᱚᱦᱚᱭᱟ᱾ ᱫᱟᱠᱟ ᱠᱚᱦᱚᱸ ᱵᱚᱱ ᱡᱚᱢ ᱦᱩᱭ ᱠᱮᱜᱼᱟ᱾ ᱦᱮᱸ? ᱟᱴᱮᱫ ᱠᱚᱦᱚᱸ ᱟᱴᱮᱫ ᱵᱟᱲᱟ ᱦᱩᱭᱱᱟ᱾ ᱟᱨ ᱱᱚᱣᱟ ᱦᱚᱸ ᱥᱟᱵ ᱟᱹᱧ, ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾